ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱱᱤᱛᱚᱜ ᱫᱚ ᱢᱟᱱᱚᱛᱟᱱ ᱱᱩᱱᱠᱩ ᱥᱚᱨᱮᱱ ᱚᱞᱟᱜ ᱥᱟᱱᱛᱟᱞᱤ ᱵᱷᱮᱱᱛᱟ ᱠᱟᱛᱷᱟ ᱠᱚ ᱟᱨ ᱚᱱᱟ ᱠᱚ ᱨᱮᱭᱟᱜ ᱢᱟᱱᱮ ᱵᱚᱱ ᱟᱸᱡᱚᱢᱟ᱾ ᱯᱟᱲᱦᱟᱣᱮᱫ ᱠᱟᱹᱱᱟᱹᱧ ᱡᱳᱥᱮᱯ ᱥᱚᱨᱮᱱ, ᱵᱟᱱᱟᱢ ᱟᱠᱟᱫᱟᱭ ᱪᱩᱴᱠᱟᱹ ᱥᱚᱨᱮᱱ ᱢᱟᱹᱫᱟᱹᱲᱤᱭᱟᱹ᱾ ᱴᱮᱢᱮᱡ ᱞᱟᱡ, ᱟᱹᱰᱤ ᱛᱷᱚᱲᱟ ᱡᱚᱢ ᱫᱟᱲᱮᱭᱟᱜ ᱦᱚᱲ, ᱛᱷᱚᱲᱟ ᱛᱮᱜᱮ ᱵᱤᱜ ᱦᱚᱲ, ᱩᱱᱤ ᱫᱚ ᱟᱹᱰᱤ ᱴᱮᱢᱮᱡ ᱞᱟᱡ ᱠᱟᱱᱟᱭ᱾ ᱩᱱᱤ ᱫᱚ ᱟᱹᱰᱤ ᱛᱷᱚᱲᱟ ᱡᱚᱢ ᱫᱟᱲᱮᱭᱟᱜ ᱦᱚᱲ ᱠᱟᱱᱟᱭ᱾ ᱡᱚᱢ ᱥᱤᱢᱚᱜ, ᱯᱮᱲᱟᱜ, ᱩᱱᱤ ᱛᱩᱞᱩᱡ ᱢᱟᱹᱛ ᱟᱞᱚᱢ ᱡᱚᱢ ᱥᱤᱢᱚᱜᱼᱟ᱾ ᱩᱱᱤ ᱛᱩᱞᱩᱡ ᱢᱟᱹᱛ ᱟᱞᱚᱢ ᱯᱮᱲᱟᱜᱼᱟ, ᱟᱞᱚᱢ ᱦᱮᱲᱟ ᱜᱮᱥᱟᱜᱼᱟ᱾ ᱛᱟᱞᱟ ᱚᱲᱟᱜ, ᱚᱲᱟᱜ ᱨᱮᱱ ᱪᱟᱹᱞᱟᱹᱣᱟ᱾ ᱜᱟᱹᱦᱤᱨ ᱦᱮᱞᱢᱮᱞ, ᱥᱚᱢᱟᱭ ᱫᱚ ᱤᱧ ᱫᱟᱫᱟ ᱛᱟᱠᱚ ᱴᱷᱮᱱᱮ ᱛᱟᱞᱟ ᱚᱲᱟᱜ ᱟᱠᱟᱱᱟ᱾ ᱥᱚᱢᱟᱭ ᱫᱚ ᱤᱧ ᱫᱟᱫᱟ ᱛᱟᱠᱚ ᱛᱩᱞᱩᱡ ᱜᱟᱹᱦᱤᱨ ᱦᱮᱞᱢᱮᱞ ᱢᱮᱱᱟᱜ ᱛᱟᱭᱟ᱾ ᱩᱱᱠᱩ ᱚᱲᱟᱜ ᱨᱮᱱ ᱪᱟᱹᱞᱟᱹᱣᱟ ᱞᱮᱠᱟᱭ ᱦᱩᱭ ᱟᱠᱟᱱᱟ᱾ ᱢᱟᱹᱛ ᱟᱞᱚᱢ ᱛᱟᱞᱟ ᱚᱲᱟᱜᱮᱭᱟ᱾ ᱩᱱᱤᱭᱟᱜ ᱥᱚᱞᱦᱟᱛᱮ ᱢᱟᱹᱛ ᱟᱞᱚᱢ ᱪᱟᱞᱟᱜᱼᱟ᱾ ᱠᱟᱛᱷᱟ ᱟᱬᱜᱚᱢ ᱵᱟᱲᱟᱭ, ᱠᱟᱛᱷᱟ ᱥᱤᱠᱟᱹᱲ ᱵᱟᱲᱟ ᱠᱟᱜ᱾ ᱩᱱᱤ ᱫᱚ ᱠᱟᱛᱷᱟᱭ ᱟᱬᱜᱚᱢ ᱤᱫᱤᱭᱮᱫᱟ᱾ ᱩᱱᱤ ᱫᱚ ᱠᱟᱛᱷᱟᱭ ᱪᱤᱠᱟᱹᱲ ᱵᱟᱲᱟ ᱤᱫᱤ ᱠᱟᱜ ᱠᱟᱱᱟ᱾ ᱨᱟᱸᱜᱟᱣᱟᱜ ᱞᱮᱠᱟᱱ ᱠᱟᱛᱷᱟ ᱠᱚ ᱫᱚᱭ ᱵᱮᱨᱟᱸᱜᱟᱣ ᱚᱪᱚᱭᱮᱫᱟ᱾ ᱵᱷᱩᱞᱟᱜ ᱠᱟᱛᱷᱟ ᱠᱚ ᱫᱚᱭ ᱴᱷᱤᱠᱟᱜ ᱚᱪᱚᱭᱮᱫᱟ ᱟᱨ ᱮᱲᱮ ᱠᱟᱛᱷᱟ ᱠᱚ ᱫᱚᱭ ᱥᱟᱹᱨᱤᱭᱟᱜ ᱚᱪᱚᱭᱮᱫᱟ᱾ ᱠᱟᱛᱷᱟ ᱟᱛᱟᱨ ᱵᱟᱲᱟᱭ, ᱠᱟᱛᱷᱟ ᱞᱟᱹᱭ ᱯᱟᱥᱱᱟᱣ ᱵᱟᱲᱟᱭ᱾ ᱩᱱᱤ ᱫᱚ ᱠᱟᱛᱷᱟᱭ ᱟᱛᱟᱨ ᱵᱟᱲᱟᱭᱟ᱾ ᱩᱱᱤ ᱫᱚ ᱠᱟᱛᱷᱟ ᱵᱟᱭ ᱩᱠᱩ ᱫᱚᱦᱚ ᱫᱟᱲᱮᱭᱟᱜᱼᱟ, ᱞᱟᱹᱭ ᱵᱟᱲᱟᱭᱟᱭ᱾ ᱦᱟᱹᱱᱤ ᱱᱟᱹᱭ ᱴᱷᱮᱱ ᱠᱟᱛᱷᱟ ᱟᱞᱚᱢ ᱟᱛᱟᱨ ᱵᱟᱲᱟᱭᱟ᱾ ᱦᱟᱹᱱᱤ ᱱᱟᱹᱭ ᱴᱷᱮᱱ ᱠᱟᱛᱷᱟ ᱟᱞᱚᱢ ᱞᱟᱹᱭ ᱥᱚᱫᱚᱨ ᱵᱟᱲᱟᱭᱟ᱾ ᱞᱟᱹᱴᱤᱡ ᱵᱟᱲᱟᱭ, ᱞᱟᱹᱭ ᱵᱟᱲᱟᱭ᱾ ᱢᱟᱢᱚᱢ ᱛᱮᱠᱚ ᱴᱷᱮᱱ ᱱᱟᱦᱟᱜ ᱞᱟᱹᱴᱤᱡ ᱵᱟᱲᱟᱭ ᱢᱮ᱾ ᱢᱟᱢᱚᱢ ᱛᱮᱠᱚ ᱴᱷᱮᱱ ᱱᱟᱦᱟᱜ ᱱᱚᱣᱟ ᱠᱟᱛᱷᱟ ᱞᱟᱹᱭ ᱵᱟᱲᱟᱭ ᱢᱮ᱾ ᱰᱷᱚᱞ ᱨᱩ ᱵᱟᱲᱟᱭ, ᱠᱟᱛᱷᱟ ᱞᱟᱹᱭ ᱵᱟᱲᱟᱭ᱾ ᱥᱟᱱᱟᱢ ᱴᱷᱮᱱ ᱱᱟᱦᱟᱜ ᱰᱷᱚᱞ ᱨᱩ ᱵᱟᱲᱟᱭ ᱢᱮ᱾ ᱥᱟᱱᱟᱢ ᱴᱷᱮᱱ ᱱᱟᱦᱟᱜ ᱱᱚᱣᱟ ᱠᱟᱛᱷᱟ ᱞᱟᱹᱭ ᱵᱟᱲᱟᱭ ᱢᱮ᱾ ᱚᱛ ᱤᱛᱟᱹᱫ ᱟᱜ, ᱛᱟᱺᱜᱤ ᱛᱟᱲᱟᱜ ᱟᱜ᱾ ᱟᱢ ᱫᱚ ᱩᱱᱠᱩᱣᱟᱜ ᱫᱟᱠᱟ ᱜᱮ ᱚᱛ ᱤᱛᱟᱹᱫ ᱟᱜ ᱢᱮ, ᱟᱢ ᱫᱚ ᱩᱱᱠᱩᱣᱟᱜ ᱫᱟᱠᱟ ᱜᱮ ᱛᱟᱺᱜᱤ ᱛᱟᱬᱟᱜ ᱠᱟᱜ ᱢᱮ᱾ ᱵᱷᱟᱸᱰᱟᱱ ᱥᱟᱯᱷᱟ, ᱠᱟᱨᱵᱟᱨ ᱛᱚᱱᱚᱞ ᱛᱚᱯᱟᱜᱽ᱾ ᱩᱱᱤ ᱛᱩᱞᱩᱡ ᱫᱚᱞᱮ ᱵᱷᱟᱸᱰᱟᱱ ᱥᱟᱯᱷᱟ ᱟᱠᱟᱱᱟ᱾ ᱩᱱᱤ ᱛᱩᱞᱩᱡ ᱦᱮᱲᱟ ᱜᱮᱥᱟ ᱠᱟᱨᱵᱟᱨ ᱜᱮᱞᱮ ᱛᱚᱯᱟᱜ ᱩᱛᱟᱹᱨ ᱟᱠᱟᱫᱟ᱾ ᱠᱟᱛᱷᱟ ᱜᱟᱭᱞᱟᱭ, ᱠᱟᱛᱷᱟ ᱩᱠᱩᱭ, ᱠᱟᱛᱷᱟ ᱮᱴᱟᱜ ᱥᱮᱡ᱾ ᱩᱱᱤ ᱫᱚ ᱠᱟᱛᱷᱟᱭ ᱜᱟᱭᱞᱟ ᱵᱟᱲᱟᱭᱮᱫᱟ᱾ ᱩᱱᱤ ᱫᱚ ᱟᱥᱚᱞ ᱠᱟᱛᱷᱟ ᱫᱚᱭ ᱩᱠᱩ ᱵᱟᱲᱟᱭᱮᱫᱟ᱾ ᱵᱟᱰᱟᱭ ᱛᱩᱞᱩᱡ ᱮᱴᱟᱜ ᱞᱮᱠᱟᱭ ᱨᱚᱲ ᱮᱫᱟ᱾ ᱵᱩᱨᱩ ᱞᱮᱠᱟ ᱡᱤᱣᱤ ᱦᱟᱨᱟᱜ, ᱨᱟᱹᱥᱠᱟᱹ ᱥᱮᱞᱮᱫ ᱠᱷᱟᱹᱛᱤᱨ᱾ ᱟᱢᱟᱜ ᱠᱟᱛᱷᱟ ᱟᱸᱡᱚᱢ ᱛᱮ ᱵᱩᱨᱩ ᱞᱮᱠᱟ ᱡᱤᱣᱤ ᱦᱟᱨᱟᱭᱮᱱ ᱛᱤᱧᱟᱹ᱾ ᱟᱢᱟᱜ ᱠᱟᱛᱷᱟ ᱟᱸᱡᱚᱢ ᱛᱮ ᱨᱟᱹᱥᱠᱟᱹ ᱥᱮᱞᱮᱫ ᱤᱧ ᱠᱷᱟᱹᱛᱤᱨᱮᱱᱟ᱾ ᱠᱟᱛᱷᱟ ᱯᱩᱨᱩᱥ ᱛᱤᱭᱳᱜ, ᱠᱟᱛᱷᱟ ᱟᱡᱽᱢᱟᱣ ᱴᱷᱤᱠ᱾ ᱩᱱᱤ ᱦᱚᱲᱟᱜ ᱠᱟᱛᱷᱟ ᱫᱚ ᱵᱟᱹᱧ ᱯᱩᱨᱩᱥ ᱛᱤᱭᱳᱜ ᱫᱟᱲᱮᱭᱟᱫᱟ᱾ ᱩᱱᱤ ᱦᱚᱲᱟᱜ ᱠᱟᱛᱷᱟ ᱫᱚ ᱵᱟᱹᱧ ᱟᱡᱽᱢᱟᱣ ᱴᱷᱤᱠ ᱫᱟᱲᱮᱭᱟᱫᱟ᱾ ᱩᱱᱤ ᱦᱚᱲ ᱫᱚ ᱵᱟᱹᱧ ᱯᱩᱨᱩᱥ ᱛᱤᱭᱳᱜ ᱫᱟᱲᱮᱭᱟᱫᱮᱭᱟ᱾ ᱩᱱᱤ ᱦᱚᱲ ᱫᱚ ᱵᱟᱹᱧ ᱟᱡᱽᱢᱟᱣ ᱫᱟᱲᱮᱭᱟᱫᱮᱭᱟ᱾ ᱥᱩᱱᱩᱢ ᱡᱚᱫ ᱡᱚᱫ, ᱪᱤᱠᱟᱹᱲ ᱪᱤᱠᱟᱹᱲ᱾ ᱩᱱᱤ ᱫᱚ ᱟᱹᱰᱤ ᱥᱩᱱᱩᱢ ᱡᱚᱫ ᱡᱚᱫ ᱛᱮᱭᱮ ᱜᱟᱞᱢᱟᱨᱟᱣᱟ᱾ ᱩᱱᱤ ᱫᱚ ᱟᱹᱰᱤ ᱪᱤᱠᱟᱹᱲ ᱪᱤᱠᱟᱹᱲᱮ ᱜᱟᱞᱢᱟᱨᱟᱣᱟ᱾ ᱡᱟᱦᱟᱱ ᱵᱟᱹᱲᱤᱡᱟᱜ ᱚᱱᱟ ᱛᱟᱞᱟᱨᱮ ᱢᱮᱱᱟᱜ ᱠᱷᱟᱱ, ᱚᱱᱟ ᱫᱚ ᱢᱚᱡᱽ ᱠᱟᱛᱮᱭ ᱨᱚᱲᱟ᱾ ᱨᱟᱪᱟ ᱡᱚᱜ, ᱫᱟᱹᱛᱟᱹᱣᱱᱤ ᱥᱟᱯᱷᱟ᱾ ᱪᱤᱞᱤ ᱦᱳ ᱥᱩᱢᱫᱤ, ᱨᱟᱪᱟ ᱠᱚ ᱫᱚᱯᱮ ᱡᱚᱜ ᱵᱟᱲᱟ ᱟᱠᱟᱫᱟ ᱥᱮ ᱵᱟᱝ? ᱪᱤᱞᱤ ᱦᱳ ᱥᱩᱢᱫᱤ, ᱫᱟᱹᱛᱟᱹᱣᱱᱤ ᱵᱟᱲᱟ ᱟᱠᱟᱱ ᱯᱮ ᱥᱮ ᱵᱟᱝ? ᱠᱚᱴᱮᱡ ᱥᱤᱫ, ᱨᱚᱲ ᱨᱮᱭᱟᱜ ᱟᱹᱫ ᱜᱮ ᱪᱟᱵᱟ᱾ ᱩᱱᱤ ᱫᱚᱭ ᱠᱚᱴᱮᱡ ᱥᱤᱫ ᱮᱱᱟ᱾ ᱩᱱᱤ ᱫᱚᱭ ᱛᱷᱤᱨ ᱩᱛᱟᱹᱨ ᱮᱱᱟ᱾ ᱨᱚᱨᱚᱲ ᱨᱮᱭᱟᱜ ᱟᱹᱫ ᱜᱮ ᱪᱟᱵᱟᱭᱮᱱ ᱛᱟᱭᱟ᱾ ᱵᱤᱡᱽᱞᱤ ᱵᱟᱲᱟᱭ, ᱥᱟᱱᱟᱢ ᱴᱷᱮᱱ ᱦᱟᱹᱡᱤᱨ ᱵᱟᱲᱟᱭ᱾ ᱩᱱᱤ ᱠᱩᱲᱤ ᱫᱚ ᱥᱟᱱᱟᱢ ᱴᱷᱮᱱᱮ ᱵᱤᱡᱽᱞᱤ ᱵᱟᱲᱟᱭᱟ᱾ ᱩᱱᱤ ᱠᱩᱲᱤ ᱫᱚ ᱥᱟᱱᱟᱢ ᱴᱷᱮᱱ ᱵᱤᱞᱤᱫ ᱵᱟᱞᱟᱝ ᱮ ᱦᱟᱹᱡᱤᱨ ᱵᱟᱲᱟᱭᱟ᱾ ᱞᱩᱴᱷᱩ ᱵᱟᱲᱟᱭ, ᱥᱟᱱᱟᱢ ᱴᱷᱮᱱ ᱥᱚᱸᱜᱮᱜ᱾ ᱩᱱᱤ ᱫᱚ ᱥᱟᱱᱟᱢ ᱴᱷᱮᱱᱮ ᱞᱩᱴᱷᱩ ᱵᱟᱲᱟᱭᱟ᱾ ᱩᱱᱤ ᱫᱚ ᱥᱟᱱᱟᱢ ᱴᱷᱮᱱᱮ ᱥᱚᱸᱜᱮ ᱜᱚᱫᱚᱜᱼᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱡᱚᱦᱟᱨ, ᱟᱭᱢᱟ ᱥᱟᱨᱦᱟᱣ᱾